ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ, ᱤᱧᱟᱹᱜ ᱤᱭᱩᱴᱤᱭᱩᱵᱽ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚᱵᱚᱱ ᱥᱮᱬᱟᱭᱟ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱪᱤᱠᱤ ᱨᱮᱱᱟᱜ ᱮᱱᱮᱢ ᱥᱮ ᱪᱤᱠᱤ ᱪᱮᱢᱮᱫ᱾ ᱱᱤᱭᱟᱹ ᱞᱟᱦᱟᱨᱮ ᱟᱵᱚ ᱵᱚᱱ ᱥᱮᱬᱟ ᱞᱮᱫᱟ ᱪᱤᱠᱤ ᱛᱤᱱᱟᱹᱜ ᱟᱠᱚ, ᱪᱤᱠᱤ ᱪᱮᱫ ᱞᱮᱠᱟ ᱠᱚ ᱟᱲᱟᱝᱚᱜᱼᱟ, ᱚ ᱛᱮ, ᱟ ᱛᱮ, ᱪᱤᱠᱤ ᱟᱹᱭᱩᱨ ᱠᱟᱛᱮ, ᱜᱟᱹᱭᱩᱨ ᱠᱟᱛᱮ ᱠᱤᱪᱷᱩ ᱟᱲᱟᱝ ᱵᱚᱱ ᱥᱮᱬᱟ ᱞᱮᱫᱟ, ᱠᱚᱭᱮᱠᱴᱤ ᱥᱟᱵᱟᱫ ᱵᱚᱱ ᱥᱮᱬᱟ ᱞᱮᱫ ᱠᱚᱣᱟ᱾ ᱛᱮᱦᱮᱧ ᱦᱚᱸ ᱱᱚᱝᱠᱟ ᱜᱮ ᱤ ᱛᱮ ᱟᱹᱭᱩᱨ ᱠᱟᱛᱮ ᱵᱟ ᱤ ᱛᱮ ᱜᱟᱹᱭᱩᱨ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱠᱮᱪᱮᱫ ᱟᱲᱟᱝ ᱪᱤᱠᱤ, ᱚᱱᱟ ᱵᱚᱱ ᱧᱮᱞ ᱠᱚᱣᱟ ᱟᱨ ᱠᱚᱭᱮᱠᱴᱤ ᱥᱟᱵᱟᱫ ᱵᱚᱱ ᱥᱮᱬᱟᱭᱟ᱾ ᱟᱨ ᱡᱟᱦᱟᱸᱭ ᱠᱚ ᱤᱧᱟᱹᱜ ᱪᱮᱱᱮᱞ ᱯᱩᱭᱞᱩ ᱯᱮ ᱧᱮᱞᱮᱫ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ ᱱᱳᱴᱤᱯᱷᱤᱠᱮᱥᱚᱱ ᱧᱟᱢ ᱞᱟᱹᱜᱤᱫ᱾ ᱟᱨ ᱟᱯᱮ ᱴᱷᱮᱱᱟᱜ ᱡᱟᱦᱟᱸ ᱠᱟᱛᱷᱟᱧ ᱮᱢ ᱞᱮᱜᱼᱟ ᱡᱮ ᱥᱟᱱᱛᱟᱲᱤ ᱯᱟᱹᱨᱥᱤ ᱦᱟᱨᱟ ᱵᱩᱨᱩᱭ ᱨᱮ ᱪᱤᱠᱤ ᱪᱮᱢᱮᱫ, ᱦᱮᱸ, ᱪᱤᱠᱤ ᱚᱞ, ᱨᱚᱲ ᱟᱨ ᱯᱟᱲᱦᱟᱣ, ᱱᱤᱭᱟᱹ ᱵᱚᱱ ᱫᱟᱲᱮᱭᱟᱜᱼᱟ᱾ ᱟᱭᱢᱟ ᱦᱚᱲ ᱵᱟᱵᱚᱱ ᱵᱟᱲᱟᱭ ᱠᱷᱟᱹᱛᱤᱨ ᱥᱮ ᱟᱭᱢᱟ ᱦᱚᱲ ᱵᱟᱝᱵᱚᱱ ᱚᱞ, ᱨᱚᱲ ᱟᱨ ᱯᱟᱲᱦᱟᱣ ᱵᱟᱝᱵᱚᱱ ᱫᱟᱲᱮᱭᱟᱜ ᱠᱷᱟᱹᱛᱤᱨ ᱤᱧᱟᱹᱜ ᱢᱤᱫᱴᱮᱡ ᱡᱚᱛᱷᱮᱥᱴᱚ ᱯᱨᱚᱪᱮᱥᱴᱟ ᱥᱮ ᱤᱧᱟᱹᱜ ᱠᱟᱹᱴᱤᱡ ᱩᱭᱦᱟᱹᱨ ᱵᱷᱟᱵᱽᱱᱟ ᱱᱤᱭᱟᱹ ᱥᱳᱥᱟᱞ ᱢᱤᱰᱤᱭᱟ ᱛᱟᱞᱟᱛᱮ ᱠᱟᱹᱴᱤᱡ ᱤᱧ ᱞᱟᱹᱭᱮᱜᱼᱟ ᱱᱤᱭᱟᱹ ᱪᱮᱢᱮᱫ ᱞᱟᱹᱜᱤᱫ᱾ ᱛᱚ ᱱᱤᱭᱟᱹ ᱮᱯᱤᱥᱳᱰ ᱯᱩᱭᱞᱟᱹ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱤᱭᱟᱹ ᱮᱯᱤᱥᱳᱰ ᱯᱮ ᱧᱮᱞ ᱞᱮᱠᱷᱟᱡ ᱜᱮ ᱚᱞ, ᱨᱚᱲ ᱟᱨ ᱯᱟᱲᱦᱟᱣ ᱫᱚᱯᱮ ᱪᱮᱢᱮᱫ ᱫᱟᱲᱮᱭᱟᱜᱼᱟ᱾ ᱛᱟᱦᱞᱮ ᱵᱮᱥᱤ ᱵᱟᱝ ᱵᱤᱞᱚᱢ ᱠᱟᱛᱮ ᱫᱮᱞᱟ ᱵᱚᱱ ᱮᱛᱚᱦᱚᱵ ᱞᱮᱜᱮ᱾ ᱤ ᱚᱛ, ᱤᱛ, ᱤ ᱚ, ᱤᱜ, ᱤ ᱚᱝ, ᱤᱭᱚᱝ, ᱤ ᱚᱞ, ᱤᱞ, ᱤ ᱟᱠ, ᱤᱠ, ᱤ ᱟᱡ, ᱤᱡ, ᱤ ᱟᱢ, ᱤᱢ, ᱤ ᱟᱹᱣ, ᱤᱭᱚ, ᱤ ᱤᱥ, ᱤᱥ, ᱤ ᱚᱦ, ᱤᱦ, ᱤ ᱤᱧ, ᱤᱧ, ᱤ ᱤᱨ, ᱤᱨ᱾ ᱤ ᱩᱪ, ᱤᱪ, ᱤ ᱩᱫ, ᱤᱫ, ᱤ ᱩᱲ, ᱤᱲ, ᱤ ᱩᱭ, ᱤᱭᱚ, ᱤ ᱮᱯ, ᱤᱯ, ᱤ ᱮᱰ, ᱤᱰ, ᱤ ᱮᱱ, ᱤᱱ, ᱤ ᱮᱲ, ᱤᱲ, ᱤ ᱳᱴ, ᱤᱴ, ᱤ ᱳᱯ, ᱤᱯ, ᱤ ᱳ, ᱤᱭᱚ, ᱤ ᱳᱦ, ᱤᱭᱚᱦ᱾ ᱡᱚᱛᱚ ᱠᱮᱪᱮᱫ ᱟᱲᱟᱝ ᱪᱤᱠᱤ ᱨᱮ ᱤ ᱛᱟᱭᱚᱢ ᱨᱮ ᱵᱟᱹᱭᱥᱟᱹᱣ ᱠᱟᱛᱮ ᱥᱮ ᱤ ᱜᱟᱹᱭᱩᱨ ᱠᱟᱛᱮ ᱠᱮᱪᱮᱫ ᱟᱲᱟᱝ ᱪᱤᱠᱤ ᱪᱮᱫ ᱞᱮᱠᱟ ᱠᱚ ᱟᱲᱟᱝᱚᱜᱼᱟ, ᱚᱱᱟ ᱵᱚᱱ ᱧᱮᱞ ᱞᱮᱜᱮ᱾ ᱫᱮᱞᱟᱝ ᱛᱟᱦᱞᱮ ᱵᱚᱱ ᱧᱮᱞ ᱞᱮᱜᱮ᱾ ᱚᱛ ᱤ ᱛᱤ, ᱚ ᱤ ᱜᱤ, ᱚᱞ ᱤ ᱞᱤ, ᱟᱠ ᱤ ᱠᱤ, ᱟᱡ ᱤ ᱡᱤ, ᱟᱢ ᱤ ᱢᱤ, ᱟᱹᱣ ᱤ ᱣᱤ, ᱤᱥ ᱤ ᱥᱤ, ᱤᱦ ᱤ ᱦᱤ, ᱤᱧ ᱤ ᱧᱤ, ᱤᱨ ᱤ ᱨᱤ᱾ ᱩᱪ ᱤ ᱪᱤ, ᱩᱫ ᱤ ᱫᱤ, ᱩᱬ ᱤ ᱬᱤ, ᱩᱭ ᱤ ᱭᱤ, ᱮᱯ ᱤ ᱯᱤ, ᱮᱰ ᱤ ᱰᱤ, ᱮᱱ ᱤ ᱱᱤ, ᱮᱲ ᱤ ᱲᱤ, ᱳᱴ ᱤ ᱴᱤ, ᱳᱵ ᱤ ᱣᱤ, ᱳ ᱤ ᱣᱤ, ᱳᱦ ᱤ ᱳᱭ᱾ ᱱᱤᱛᱚᱜ ᱫᱚ ᱠᱚᱭᱮᱠᱴᱤ ᱥᱟᱵᱟᱫ ᱵᱚᱱ ᱥᱮᱬᱟᱭᱟ᱾ ᱤ ᱛᱮ ᱢᱮᱱᱟᱜ ᱱᱚᱝᱠᱟᱱᱟᱜ ᱠᱚᱭᱮᱠᱴᱤ ᱥᱟᱵᱟᱫ ᱵᱚᱱ, ᱥᱮ ᱤ ᱛᱮ ᱛᱮᱭᱟᱨ ᱟᱠᱟᱱᱟ, ᱤ ᱛᱮ ᱵᱮᱱᱟᱣ ᱟᱠᱟᱱᱟ, ᱤ ᱛᱮ ᱜᱚᱲᱦᱚᱱ ᱟᱠᱟᱱᱟ, ᱱᱚᱝᱠᱟᱱᱟᱜ ᱠᱚᱭᱮᱠᱴᱤ ᱥᱟᱵᱟᱫ ᱵᱚᱱ ᱥᱮᱬᱟᱭᱟ᱾ ᱤ ᱞᱟᱜᱟᱛ ᱠᱟᱛᱮ ᱪᱮᱫ ᱞᱮᱠᱟ ᱵᱮᱱᱟᱣ ᱟᱠᱟᱱᱟ, ᱜᱚᱴᱷᱚᱱ ᱟᱠᱟᱱᱟ, ᱚᱱᱟ ᱨᱮᱱᱟᱜ ᱪᱮᱫ ᱞᱮᱠᱟ ᱛᱮᱭᱟᱨᱚᱜ ᱠᱟᱱᱟ, ᱚᱱᱟ ᱵᱚᱱ ᱧᱮᱞ ᱞᱮᱜᱮ᱾ ᱤ ᱮᱯ ᱤ ᱚᱞ ᱤᱯᱤᱞ, ᱤ ᱩᱬ ᱤ ᱟᱡ ᱤᱬᱤᱡ, ᱤ ᱟᱹᱣ ᱤ ᱤᱨ ᱤᱣᱤᱨ, ᱤ ᱚᱛ ᱤ ᱟᱡ ᱤᱛᱤᱡ᱾ ᱤ ᱤᱥ ᱤ ᱮᱱ ᱤᱥᱤᱱ, ᱤ ᱤᱥ ᱤ ᱮᱯ ᱤ ᱥᱤᱯᱤ, ᱚᱞ ᱤ ᱮᱯ ᱤ ᱞᱤᱯᱤ, ᱚᱛ ᱤ ᱟᱠ ᱤ ᱛᱤᱠᱤ᱾ ᱳᱵ ᱤ ᱚᱞ ᱤ ᱵᱤᱞᱤ, ᱤᱨ ᱤ ᱩᱪ ᱤ ᱨᱤᱪᱤ, ᱤᱥ ᱤ ᱚᱞ ᱮᱯ ᱤ ᱤᱧ ᱥᱤᱞᱯᱤᱧ, ᱤᱨ ᱤ ᱮᱯ ᱤ ᱨᱤᱯᱤ, ᱚᱛ ᱤ ᱟᱠ ᱤ ᱮᱱ ᱛᱤᱠᱤᱱ᱾ ᱟᱨ ᱡᱚᱛᱚᱢ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱵᱟᱨ ᱵᱤᱥᱮᱥ ᱱᱮᱦᱚᱨ ᱱᱤᱭᱟᱹ ᱜᱮ ᱡᱮ ᱱᱤᱭᱟᱹ ᱪᱤᱠᱤ ᱪᱮᱢᱮᱫ ᱟᱭᱢᱟ ᱦᱚᱲ ᱵᱟᱝ ᱵᱟᱲᱟᱭ ᱠᱷᱟᱹᱛᱤᱨ ᱡᱚᱛᱚ ᱦᱚᱲ ᱴᱷᱮᱱ ᱯᱟᱥᱱᱟᱜ ᱢᱟ, ᱱᱤᱭᱟᱹ ᱪᱤᱠᱤ ᱵᱚᱱ ᱪᱮᱢᱮᱫ ᱫᱟᱲᱮᱭᱟᱜ ᱢᱟ, ᱡᱚᱛᱚ ᱟᱵᱚ ᱥᱟᱱᱛᱟᱲ ᱵᱚᱭᱦᱟ ᱴᱷᱮᱱ ᱡᱚᱛᱚ ᱪᱤᱠᱤ ᱴᱷᱮᱱ ᱯᱟᱥᱱᱟᱜ ᱢᱟ᱾ ᱚᱱᱟ ᱠᱷᱟᱹᱛᱤᱨ ᱱᱤᱭᱟᱹ ᱵᱷᱤᱰᱤᱭᱳ ᱡᱚᱛᱚ ᱦᱚᱲ ᱴᱷᱮᱱ ᱥᱮᱭᱟᱨ ᱛᱟᱵᱚᱱ ᱢᱟᱯᱮ, ᱡᱟᱛᱮ ᱱᱤᱭᱟᱹ ᱵᱷᱤᱰᱤᱭᱳ ᱛᱟᱞᱟᱛᱮ ᱡᱩᱫᱤ ᱡᱟᱦᱟᱸᱭ ᱪᱤᱠᱤ ᱠᱚ ᱪᱮᱢᱮᱫ ᱫᱟᱲᱮᱭᱟᱜᱼᱟ, ᱚᱱᱟ ᱢᱤᱫᱴᱮᱡ ᱥᱩᱡᱳᱜᱽ ᱮᱢᱟᱣᱟᱠᱚ ᱛᱟᱵᱚᱱ ᱯᱮ᱾ ᱟᱨ ᱱᱤᱭᱟᱹᱜᱤᱧ ᱢᱮᱱᱟ, ᱡᱚᱛᱚ ᱦᱚᱲ ᱴᱷᱮᱡ ᱥᱮᱭᱟᱨ ᱛᱟᱵᱚᱱ ᱯᱮ, ᱡᱟᱛᱮ ᱪᱤᱠᱤ ᱠᱚ ᱪᱮᱫ ᱥᱮᱬᱟ ᱫᱟᱲᱮᱭᱟᱜ ᱢᱮᱱᱛᱮ᱾ ᱢᱟ ᱛᱟᱦᱞᱮ ᱛᱤᱦᱤᱧ ᱫᱚ ᱱᱚᱝᱠᱟ ᱜᱮ, ᱛᱤᱦᱤᱧᱟᱜ ᱮᱯᱤᱥᱳᱰ ᱫᱚ ᱱᱚᱰᱮ ᱜᱤᱧ ᱢᱩᱪᱟᱹᱫ ᱠᱮᱫᱟ᱾